ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱮᱨᱮᱧ ᱨᱮᱫᱚ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱞᱩᱦᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱱᱚᱛᱟᱱ ᱡᱚᱜᱽᱫᱤᱯ ᱫᱷᱚᱱᱠᱚᱲ ᱫᱚ ᱛᱮᱦᱮᱧ ᱵᱷᱟᱨᱚᱛ ᱨᱤᱱᱤᱡ 64 ᱟᱹᱱᱤᱡ ᱡᱚᱜᱚ ᱫᱤᱥᱚᱢ ᱜᱚᱢᱠᱮ ᱞᱮᱠᱟᱛᱮ ᱠᱤᱨᱤᱭᱟᱹᱭ ᱟᱛᱟᱝ ᱠᱮᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱱᱟᱣᱟ ᱫᱤᱞᱞᱤ ᱨᱮᱭᱟᱜ ᱨᱟᱥᱴᱨᱚᱯᱚᱛᱤ ᱵᱷᱚᱵᱚᱱ ᱨᱮ ᱩᱱᱤ ᱫᱚ ᱠᱤᱨᱤᱭᱟᱹᱭ ᱟᱛᱟᱝ ᱦᱚᱪᱚ ᱠᱮᱫᱮᱭᱟ᱾ ᱠᱤᱨᱤᱭᱟᱹ ᱟᱛᱟᱝ ᱟᱠᱷᱲᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱢᱟᱨᱮᱱ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱞᱳᱠᱥᱚᱵᱷᱟ ᱨᱤᱱᱤᱡ ᱪᱟᱨᱮᱛ ᱢᱟᱱᱚᱛᱟᱱ ᱳᱢ ᱵᱤᱲᱞᱟ, ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱜᱷᱟᱞᱚ, ᱢᱚᱱᱛᱨᱤ ᱢᱟᱰᱮᱨ ᱨᱮᱱ ᱟᱭᱢᱟ ᱥᱚᱦᱮᱫ ᱥᱮᱞᱮᱫ ᱨᱮᱠᱚ ᱛᱟᱦᱮᱸ ᱠᱟᱱᱟ᱾ ᱵᱟᱨ ᱵᱟᱨ ᱦᱟᱹᱡᱤᱨᱚᱜ ᱮ ᱮᱸᱰᱮᱞ ᱟᱠᱟᱫ ᱨᱮᱦᱚᱸ, ᱵᱤᱨᱵᱷᱩᱢ ᱨᱤᱱᱤᱡ ᱛᱨᱤᱱᱢᱩᱞ ᱠᱚᱝᱜᱨᱮᱥ ᱨᱤᱱᱤᱡ ᱡᱮᱞᱟ ᱯᱟᱨᱥᱮᱛ ᱚᱱᱩᱵᱨᱚᱛᱚ ᱢᱚᱱᱰᱚᱞ ᱫᱚ ᱥᱤᱵᱤᱟᱭ ᱟᱜ ᱛᱤ ᱠᱷᱚᱱ ᱫᱚ ᱵᱟᱝ ᱮ ᱯᱩᱪᱩᱡ ᱫᱟᱲᱮᱭᱟᱜᱱᱟ᱾ ᱵᱳᱞᱯᱩᱨ ᱨᱮᱱᱟᱜ ᱱᱤᱪᱩ ᱯᱚᱴᱴᱤ ᱨᱮ ᱛᱮᱦᱮᱧ ᱥᱮᱛᱟᱜ ᱟᱡᱟᱜ ᱚᱲᱟᱜ ᱵᱟᱹᱠᱷᱩᱞ ᱨᱮᱠᱚ ᱜᱷᱮᱨᱟᱣ ᱮᱥᱮᱫ ᱠᱮᱫᱟ ᱥᱤᱟᱨᱯᱤᱮᱯᱷ ᱠᱚᱫᱚ᱾ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ, ᱩᱱᱤ ᱫᱚ ᱫᱩᱨᱜᱟᱯᱩᱨ ᱮᱱᱟᱭᱴᱤ ᱨᱮ ᱥᱤᱵᱤᱟᱭ ᱟᱜ ᱥᱤᱵᱤᱨ ᱨᱮ ᱤᱫᱤ ᱨᱮᱱᱟᱜ ᱠᱟᱛᱷᱟ ᱛᱟᱦᱮᱸ ᱠᱟᱱᱟ᱾ ᱦᱚᱲᱢᱚ ᱨᱮᱭᱟᱜ ᱟᱡᱟᱨ ᱠᱚ ᱵᱤᱰᱟᱹᱣ ᱠᱟᱛᱮ ᱚᱱᱩᱵᱨᱚᱛᱚ ᱢᱚᱱᱰᱚᱞ ᱫᱚ ᱟᱥᱟᱱᱥᱳᱞ ᱥᱤᱵᱤᱟᱭ ᱟᱫᱟᱞᱚᱛ ᱨᱮᱠᱚ ᱥᱟᱢᱟᱝ ᱠᱮᱫᱮᱭᱟ᱾ ᱞᱟᱦᱟ ᱨᱮᱜᱮ ᱵᱟᱲᱟᱭ ᱟᱠᱟᱱᱟ, ᱰᱟᱝᱨᱟ ᱯᱟᱨᱚᱢ ᱜᱷᱚᱴᱚᱱ ᱨᱮ ᱦᱚᱞᱟ ᱦᱚᱸ ᱥᱤᱵᱤᱟᱭ ᱴᱷᱮᱡ ᱵᱟᱝ ᱮ ᱦᱟᱹᱡᱤᱨ ᱞᱮᱱᱟ᱾ ᱟᱭᱤᱱᱡᱤᱵᱤ ᱛᱟᱞᱟᱛᱮ ᱯᱨᱮᱥᱠᱨᱤᱯᱥᱚᱱ ᱵᱷᱮᱡᱟ ᱠᱟᱛᱮ ᱩᱱᱤ ᱫᱚ 14 ᱢᱟᱦᱟ ᱨᱮᱱᱟᱜ ᱚᱠᱛᱚᱭ ᱠᱷᱚᱡ ᱟᱠᱟᱫ ᱛᱟᱦᱮᱸᱱ᱾ ᱱᱤᱭᱳᱜᱽ ᱫᱩᱨᱱᱤᱛᱤ ᱛᱩᱱᱠᱷᱤ ᱛᱚᱞᱟᱥ ᱨᱮᱠᱚ ᱥᱟᱵ ᱟᱠᱟᱫᱮ ᱮᱥᱮᱥᱥᱤ ᱨᱤᱱᱤᱡ ᱢᱟᱨᱮᱱ ᱦᱚᱨ ᱫᱤᱥᱟᱹ ᱩᱫᱩᱜᱤᱡ ᱥᱟᱱᱛᱤ ᱯᱨᱚᱥᱟᱫᱽ ᱥᱤᱱᱦᱟ ᱟᱨ ᱢᱟᱨᱮᱱ ᱥᱩᱛᱨᱮᱛ ᱚᱥᱳᱠ ᱥᱟᱦᱟ ᱫᱚ ᱛᱮᱦᱮᱧ ᱥᱤᱵᱤᱟᱭ ᱟᱜ ᱵᱤᱥᱮᱥ ᱟᱫᱟᱞᱚᱛ ᱨᱮᱠᱚ ᱥᱟᱢᱟᱝ ᱠᱮᱫᱮ ᱨᱮ 17 ᱟᱜᱚᱥᱴ ᱦᱟᱹᱵᱤᱡ ᱥᱤᱵᱤᱟᱭ ᱦᱮᱯᱟᱡᱚᱛ ᱨᱮ ᱫᱚᱦᱚ ᱨᱮᱱᱟᱜ ᱦᱩᱠᱩᱢ ᱠᱚ ᱮᱢ ᱟᱠᱟᱫᱟ᱾ ᱱᱚᱣᱟ ᱢᱟᱢᱞᱟ ᱨᱮ ᱡᱟᱦᱟᱸ ᱮᱯᱷᱟᱭᱟᱨ ᱮᱢ ᱞᱮᱱᱟ, ᱚᱱᱟ ᱨᱮ ᱯᱩᱭᱞᱩ ᱧᱩᱛᱩᱢ ᱛᱟᱦᱮᱸ ᱠᱟᱱᱟ ᱥᱟᱱᱛᱤ ᱯᱨᱚᱥᱟᱫᱟᱜ᱾ ᱚᱥᱳᱠᱟᱜ ᱧᱩᱛᱩᱢ ᱫᱚ ᱛᱟᱦᱮᱸ ᱠᱟᱱᱟ ᱯᱩᱱ ᱛᱷᱚᱠ ᱨᱮ᱾ ᱠᱩᱯᱩᱞᱤ ᱨᱮ ᱦᱟᱱᱛᱮ ᱱᱟᱛᱮ ᱟᱠᱟᱱ ᱨᱮᱭᱟᱜ ᱠᱟᱛᱷᱟ ᱧᱟᱢ ᱮᱱ ᱛᱟᱭᱚᱢ ᱱᱩᱠᱤᱱ ᱫᱚᱠᱚ ᱜᱨᱮᱯᱛᱟᱨ ᱠᱮᱫ ᱠᱤᱱᱟ᱾ ᱚᱱᱩᱵᱨᱚᱛᱚ ᱢᱚᱱᱰᱚᱞ ᱜᱨᱮᱯᱛᱟᱨ ᱤᱫᱤ ᱠᱟᱛᱮ ᱵᱤᱡᱮᱯᱤ ᱠᱷᱚᱱᱮ ᱪᱷᱩᱰᱟᱹᱨ ᱟᱠᱟᱱ ᱵᱮᱨᱟᱠᱯᱩᱨ ᱨᱤᱱᱤᱡ ᱥᱟᱝᱥᱚᱫ ᱚᱨᱡᱩᱱ ᱥᱤᱝ ᱮ ᱢᱮᱱ ᱟᱠᱟᱫᱟ, ᱢᱤᱫᱴᱟᱝ ᱡᱟᱭᱜᱟ ᱠᱷᱚᱱ ᱛᱨᱤᱱᱢᱩᱞ ᱠᱚᱝᱜᱨᱮᱥ ᱫᱚ ᱞᱟᱦᱟ ᱨᱮᱜᱮ ᱩᱱᱠᱩᱣᱟᱜ ᱡᱟᱭᱜᱟ ᱫᱚᱭ ᱢᱮᱱ ᱯᱩᱥᱴᱟᱹᱣ ᱟᱠᱟᱫᱟ᱾ ᱚᱠᱟ ᱞᱮᱠᱟᱱᱟᱜ ᱫᱩᱨᱱᱤᱛᱤ ᱥᱮ ᱱᱤᱨᱜᱷᱤᱱ ᱠᱟᱹᱢᱤ ᱥᱟᱶ ᱡᱚᱯᱚᱲ ᱨᱮ ᱢᱮᱱᱟᱜ ᱠᱚ ᱱᱮᱛᱟ ᱠᱚ ᱴᱷᱮᱡ ᱫᱚ ᱵᱟᱝ ᱮ ᱥᱩᱨᱩᱜᱼᱟ᱾ ᱚᱱᱩᱵᱨᱚᱛᱚ ᱡᱩᱫᱤ ᱫᱩᱥᱤ ᱠᱟᱱ ᱜᱮᱭᱟᱭ, ᱟᱹᱭᱤᱱ ᱫᱚ ᱟᱡᱟᱜ ᱰᱟᱦᱟᱨ ᱛᱮᱭ ᱛᱟᱲᱟᱢᱟ᱾ ᱫᱚᱞ ᱫᱚ ᱚᱱᱟᱨᱮ ᱡᱟᱸᱜᱮ ᱵᱟᱝ ᱮ ᱮᱢᱟ᱾ ᱱᱚᱛᱮ ᱛᱨᱤᱱᱢᱩᱞ ᱠᱚᱝᱜᱨᱮᱥ ᱱᱮᱛᱟ ᱥᱟᱱᱛᱚᱱᱩ ᱥᱮᱱ ᱮ ᱢᱮᱱ ᱟᱠᱟᱫᱟ, ᱡᱟᱦᱟᱸ ᱞᱮᱠᱟᱱᱟᱜ ᱫᱩᱨᱱᱤᱛᱤ ᱜᱮ ᱵᱟᱝ ᱦᱩᱭ ᱮᱱ, ᱵᱟᱹᱲᱤᱡ ᱠᱟᱹᱢᱤ ᱨᱮᱫᱚ ᱛᱨᱤᱱᱢᱩᱞ ᱵᱟᱝ ᱮ ᱮᱠᱨᱟᱱᱟ᱾ ᱱᱚᱣᱟ ᱫᱚ ᱜᱩᱡᱽᱨᱟᱴ ᱫᱚ ᱵᱟᱝ ᱠᱟᱱᱟ, ᱡᱟᱦᱟᱸ ᱨᱮ ᱟᱹᱭᱤᱱ ᱵᱤᱨᱩᱫᱽ ᱜᱷᱟᱱᱮ ᱜᱷᱟᱱᱮ ᱜᱮᱠᱚ ᱠᱟᱹᱢᱤ ᱠᱟᱱ ᱨᱮᱦᱚᱸ ᱩᱱᱠᱩᱣᱟᱜ ᱵᱤᱨᱩᱫᱽ ᱨᱮ ᱵᱮᱵᱚᱥᱛᱷᱟ ᱵᱟᱝ ᱦᱟᱛᱟᱣ ᱠᱟᱱᱟ᱾ ᱠᱚᱭᱞᱟ ᱯᱟᱨᱚᱢ ᱜᱷᱚᱴᱚᱱ ᱨᱮ ᱠᱩᱞᱤ ᱛᱚᱞᱟᱥ ᱛᱟᱞᱟᱛᱮ ᱮᱱᱯᱷᱳᱨᱥᱢᱮᱱᱴ ᱰᱤᱨᱮᱠᱴᱚᱨᱮᱴ, ᱤᱰᱤ ᱫᱚ ᱯᱚᱱᱚᱛ ᱨᱮᱱ ᱤᱨᱟᱹᱞ ᱡᱚᱱᱟ ᱟᱭᱯᱤᱮᱥ ᱚᱯᱷᱤᱥᱟᱨ ᱫᱤᱞᱞᱤ ᱨᱮᱱᱟᱜ ᱥᱚᱫᱚᱨ ᱫᱚᱯᱛᱚᱨ ᱨᱮᱠᱚ ᱰᱟᱠᱮ ᱟᱠᱟᱫ ᱠᱚᱣᱟ᱾ 15 ᱟᱜᱚᱥᱴ ᱛᱟᱭᱚᱢ ᱡᱩᱫᱟᱹ ᱡᱩᱫᱟᱹ ᱢᱟᱦᱟ ᱨᱮ ᱱᱩᱠᱩ ᱫᱚᱠᱚ ᱰᱟᱠᱮ ᱟᱠᱟᱫ ᱠᱚᱣᱟ᱾ ᱱᱩᱠᱩ ᱤᱨᱟᱹᱞ ᱡᱚᱱᱟ ᱟᱭᱯᱤᱮᱥ ᱚᱯᱷᱤᱥᱟᱨ ᱫᱚ ᱜᱮᱭᱟᱱᱣᱚᱱᱛ ᱥᱤᱝ, ᱥᱩᱠᱮᱛ ᱡᱮᱱ, ᱨᱟᱡᱤᱵᱽ ᱢᱤᱥᱨᱚ, ᱛᱚᱛᱷᱟᱜᱚᱛ ᱵᱚᱥᱩ, ᱥᱭᱟᱢ ᱥᱤᱝ, ᱵᱷᱟᱥᱠᱚᱨ ᱢᱩᱠᱷᱟᱨᱡᱤ, ᱠᱚᱴᱮᱥᱥᱚᱨ ᱨᱟᱣ ᱟᱨ ᱥᱚᱞᱵᱷᱟ ᱢᱩᱨᱩᱜᱟᱱ᱾ ᱱᱤᱢᱱᱚᱪᱟᱯ ᱠᱷᱟᱹᱛᱤᱨ ᱦᱩᱜᱽᱞᱤ ᱡᱮᱞᱟ ᱠᱚᱨᱮ ᱦᱚᱞᱟ ᱛᱤᱠᱤᱱ ᱠᱷᱚᱱᱟᱜ ᱜᱮ ᱡᱷᱚᱢᱚᱨ ᱡᱟᱹᱲᱤ ᱫᱚ ᱞᱮᱛᱟᱲ ᱢᱮᱱᱟᱜᱼᱟ᱾ ᱜᱚᱴᱟ ᱧᱤᱫᱟᱹᱭ ᱡᱟᱹᱲᱤ ᱟᱠᱟᱫ ᱛᱮ ᱡᱩᱫᱟᱹ ᱡᱩᱫᱟᱹ ᱴᱚᱴᱷᱟ ᱨᱮ ᱫᱟᱜ ᱯᱮᱨᱮᱡ ᱟᱠᱟᱱᱟ᱾ ᱢᱟᱱᱣᱟ ᱠᱚ ᱟᱹᱰᱤ ᱟᱡᱷᱟᱴ ᱨᱮᱠᱚ ᱯᱟᱲᱟᱣ ᱟᱠᱟᱱᱟ᱾ ᱢᱮᱱᱠᱷᱟᱱ ᱱᱚᱣᱟ ᱡᱟᱰᱟᱢ ᱡᱟᱹᱲᱤ ᱛᱮ ᱪᱟᱹᱥᱤ ᱠᱚ ᱞᱟᱹᱜᱤᱫ ᱫᱚ ᱟᱹᱰᱤ ᱱᱟᱯᱟᱭᱚᱜᱼᱟ ᱢᱮᱱᱛᱮ ᱡᱮᱞᱟ ᱪᱟᱥ ᱫᱚᱯᱛᱚᱨ ᱨᱮᱱᱟᱜ ᱰᱚᱜᱚᱨ ᱠᱷᱚᱱ ᱵᱟᱲᱟᱭ ᱧᱟᱢ ᱟᱠᱟᱱᱟ᱾ ᱟᱭᱢᱟ ᱡᱟᱭᱜᱟ ᱨᱮᱱᱟᱜ ᱵᱟᱹᱫᱽ ᱵᱟᱹᱭᱦᱟᱹᱲ ᱨᱮ ᱫᱟᱜ ᱟᱠᱟᱱ ᱨᱮᱦᱚᱸ ᱠᱤᱪᱷᱩ ᱠᱤᱪᱷᱩ ᱴᱚᱴᱷᱟ ᱨᱮᱫᱚ ᱫᱟᱜ ᱨᱮᱱᱟᱜ ᱚᱵᱷᱟᱵᱽ ᱢᱮᱱᱟᱜ ᱜᱮᱭᱟ᱾ ᱢᱮᱱᱠᱷᱟᱱ ᱱᱚᱣᱟ ᱡᱟᱹᱯᱩᱫ ᱛᱮ ᱟᱹᱰᱤᱜᱟᱱ ᱜᱷᱟᱹᱴᱛᱤ ᱯᱩᱨᱩᱱᱚᱜᱼᱟ ᱢᱮᱱᱛᱮ ᱟᱭ ᱩᱢᱟᱹᱱᱚᱜ ᱠᱟᱱᱟ᱾ ᱢᱮᱱ ᱛᱚᱨᱟ ᱞᱮᱠ ᱠᱟᱱᱟ, ᱡᱮᱞᱟ ᱨᱮ ᱚᱱᱢᱟᱱ 1,90,000 ᱦᱮᱠᱴᱚᱨ ᱵᱟᱹᱫᱽ ᱨᱮ ᱟᱢᱚᱱ ᱦᱩᱲᱩ ᱪᱟᱥ ᱦᱩᱭᱩᱜᱚᱜᱼᱟ᱾ ᱡᱷᱚᱢᱚᱨ ᱡᱟᱹᱲᱤ ᱠᱷᱟᱹᱛᱤᱨ ᱵᱟᱸᱠᱩᱲᱟ ᱡᱮᱞᱟ ᱨᱮᱱ ᱢᱟᱱᱣᱟ ᱠᱚᱦᱚᱸ ᱟᱹᱰᱤ ᱢᱩᱦᱤᱢ ᱨᱮᱠᱚ ᱯᱟᱲᱟᱣ ᱟᱠᱟᱱᱟ᱾ ᱴᱟᱞᱟ ᱵᱨᱤᱡᱽ ᱡᱷᱤᱡ ᱞᱮᱠᱷᱟᱡ ᱜᱮ ᱥᱟᱸᱛᱨᱟᱜᱟᱹᱪᱷᱤ ᱨᱮᱞᱣᱮ ᱳᱵᱷᱟᱨ ᱵᱨᱤᱡᱽ ᱵᱮᱱᱟᱣ ᱨᱮᱱᱟᱜ ᱠᱟᱹᱢᱤ ᱮᱦᱚᱵᱚᱜᱼᱟ᱾ ᱱᱚᱵᱟᱱᱱᱚ ᱰᱚᱜᱚᱨ ᱨᱮ ᱵᱟᱲᱟᱭ ᱧᱟᱢ ᱟᱠᱟᱱᱟ, ᱴᱟᱞᱟ ᱵᱨᱤᱡᱽ ᱡᱷᱤᱡ ᱞᱟᱦᱟ ᱱᱚᱣᱟ ᱠᱟᱹᱢᱤ ᱨᱮ ᱮᱦᱚᱵ ᱞᱮᱱᱠᱷᱟᱱ ᱡᱟᱦᱟᱸ ᱟᱱᱟᱴ ᱦᱩᱭᱩᱜᱚᱜᱼᱟ, ᱚᱱᱟ ᱮᱛᱚᱢ ᱞᱟᱹᱜᱤᱫ ᱜᱮ ᱱᱚᱣᱟ ᱠᱟᱛᱷᱟ ᱫᱚ ᱜᱚᱴᱟ ᱟᱠᱟᱱᱟ᱾ ᱦᱟᱣᱲᱟ ᱨᱮᱱᱟᱜ ᱯᱟᱸᱪᱞᱟ ᱨᱮ ᱜᱟᱹᱰᱤ ᱠᱷᱚᱱᱟᱜ ᱴᱟᱠᱟ ᱧᱟᱢ ᱟᱠᱟᱱ ᱜᱷᱚᱴᱚᱱ ᱨᱮ ᱥᱟᱵ ᱟᱠᱟᱱ ᱠᱚ ᱡᱷᱟᱲᱠᱷᱚᱸᱰ ᱨᱮᱱ ᱯᱮ ᱡᱚᱱᱟ ᱵᱤᱫᱷᱟᱭᱚᱠ ᱜᱷᱟᱞᱚᱜ ᱢᱚᱬᱮ ᱡᱚᱱᱟ ᱦᱚᱞᱟ ᱦᱟᱣᱲᱟ ᱟᱫᱟᱞᱚᱛ ᱨᱮᱠᱚ ᱥᱟᱢᱟᱝ ᱠᱮᱫ ᱠᱚᱣᱟ᱾ ᱱᱩᱠᱩ ᱢᱩᱫᱽᱨᱮ ᱯᱮᱭᱟ ᱡᱚᱱᱟ ᱵᱤᱫᱷᱟᱭᱚᱠ ᱜᱷᱟᱞᱚᱜ ᱯᱩᱱ ᱡᱚᱱᱟ ᱫᱚ ᱯᱩᱱ ᱢᱟᱦᱟ ᱨᱮᱱᱟᱜ CID ᱦᱮᱯᱟᱡᱚᱛ ᱨᱮ ᱟᱨ ᱜᱟᱹᱰᱤ ᱰᱨᱟᱭᱵᱷᱟᱨ ᱫᱚ 14 ᱢᱟᱦᱟ ᱨᱮᱱᱟᱜ ᱡᱮᱞ ᱦᱮᱯᱟᱡᱚᱛ ᱨᱮᱠᱚ ᱵᱷᱮᱡᱟ ᱟᱠᱟᱫ ᱠᱚᱣᱟ᱾ ᱡᱚᱢᱢᱩ ᱠᱟᱥᱢᱤᱨ ᱨᱮᱱᱟᱜ ᱨᱟᱢᱵᱟᱱ ᱡᱮᱞᱟ ᱨᱮ ᱠᱤᱪᱷᱩ ᱡᱟᱭᱜᱟ ᱨᱮ ᱫᱷᱟᱥᱟᱣ ᱟᱠᱟᱱ ᱟᱨ ᱫᱷᱤᱨᱤ ᱜᱩᱲᱫᱟᱹᱣ ᱟᱬᱜᱚ ᱟᱠᱟᱱ ᱠᱷᱟᱹᱛᱤᱨ ᱡᱚᱢᱢᱩ ᱥᱨᱤᱱᱚᱜᱚᱨ ᱡᱟᱹᱛᱤᱭᱟᱹᱨᱤ ᱰᱟᱦᱟᱨ ᱨᱮ ᱢᱚᱴᱚᱨ ᱜᱟᱹᱰᱤ ᱦᱮᱡ ᱥᱮᱱ ᱫᱚ ᱟᱴᱚᱠ ᱟᱠᱟᱱᱟ᱾ ᱛᱮᱦᱮᱧ ᱫᱚ ᱨᱟᱠᱷᱟ ᱵᱚᱱᱫᱷᱚᱱ ᱟᱨ ᱟᱹᱫᱤᱢ ᱠᱚᱫᱚ ᱜᱚᱢᱦᱟ ᱯᱟᱨᱟᱵᱽ ᱠᱚ ᱯᱟᱞᱟᱣᱮᱫ ᱠᱟᱱᱟ᱾ ᱜᱷᱟᱨᱚᱸᱡᱤᱭᱟᱹ ᱵᱤᱵᱟᱹᱫ ᱠᱷᱟᱹᱛᱤᱨ ᱢᱤᱫᱴᱟᱝ ᱜᱷᱟᱨᱚᱸᱡᱽ ᱨᱮᱱ ᱜᱮ ᱯᱩᱱ ᱡᱚᱱᱟ ᱜᱚᱡ ᱞᱟᱹᱞᱤᱥ ᱨᱮᱱᱟᱜ ᱞᱟᱹᱞᱤᱥ ᱨᱟᱠᱟᱵ ᱟᱠᱟᱱᱟ ᱦᱟᱣᱲᱟ ᱨᱮ ᱢᱮᱱᱟᱜ MC ᱠᱟᱛᱮ ᱯᱩᱱᱭᱟᱹ ᱜᱚᱡ ᱦᱚᱲᱢᱚ ᱠᱚ ᱧᱟᱢ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱵᱤᱨ ᱵᱩᱨᱩ ᱛᱟᱞᱟᱨᱮ, ᱫᱟᱨᱮ ᱱᱟᱹᱲᱤ ᱞᱟᱛᱟᱨ ᱨᱮ, ᱢᱟᱱᱣᱟ ᱵᱚᱱ ᱡᱟᱱᱟᱢ ᱟᱠᱟᱱ ᱚᱱᱟ ᱛᱟᱞᱟᱨᱮ, ᱚᱱᱟ ᱛᱟᱞᱟᱨᱮ, ᱢᱟᱱᱣᱟ ᱵᱚᱱ ᱡᱟᱱᱟᱢ ᱟᱠᱟᱱ ᱚᱱᱟ ᱛᱟᱞᱟᱨᱮ᱾ ᱵᱤᱨ ᱵᱩᱨᱩ ᱛᱟᱞᱟᱨᱮ, ᱫᱟᱨᱮ ᱱᱟᱹᱲᱤ ᱞᱟᱛᱟᱨ ᱨᱮ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱱᱚᱣᱟ ᱛᱟᱭᱱᱚᱢ ᱟᱸᱡᱚᱢ ᱛᱟᱵᱚᱱ ᱯᱮ ᱠᱷᱩᱫᱤᱨᱟᱢ ᱵᱳᱥ ᱟᱨ ᱟᱡᱟᱜ ᱯᱷᱩᱱᱟᱹᱨᱜᱟᱹᱞ ᱞᱟᱹᱲᱦᱟᱹᱭ ᱵᱟᱵᱚᱫ ᱛᱮ ᱛᱷᱩᱛᱤ᱾ ᱛᱷᱩᱛᱤᱭᱮᱫᱟᱭ ᱯᱚᱫᱚᱠ ᱪᱚᱱᱫᱨᱚ ᱢᱟᱹᱡᱷᱤ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱟᱹᱰᱤ ᱢᱟᱨᱟᱝ ᱢᱟᱨᱟᱝ ᱟᱹᱭᱩᱨ ᱠᱚᱣᱟᱜ ᱮᱱᱮᱢ ᱟᱹᱰᱤ ᱢᱟᱱᱚᱛ ᱥᱟᱞᱟᱜ ᱵᱚᱱ ᱢᱟᱱᱟᱣ ᱟᱹᱜᱩᱭᱮᱫᱟ᱾ ᱩᱱᱠᱩᱣᱟᱜ ᱠᱟᱹᱢᱤ ᱜᱩᱱᱟᱱ ᱛᱮᱵᱚ ᱧᱩᱢ ᱫᱤᱥᱟᱹ ᱠᱚᱣᱟ᱾ ᱱᱚᱝᱠᱟᱱ ᱢᱤᱫ ᱞᱚᱭᱟ ᱦᱩᱞᱜᱟᱹᱨᱤᱭᱟᱹ ᱤᱫᱤ ᱠᱟᱛᱮ ᱜᱮ ᱛᱮᱦᱮᱧᱟᱜ ᱛᱷᱩᱛᱤ ᱫᱚ᱾ ᱱᱩᱭ ᱫᱤᱞᱫᱟᱹᱨᱤᱭᱟᱹ ᱞᱚᱭᱟ ᱦᱩᱞᱜᱟᱹᱨᱤᱭᱟᱹ ᱫᱚᱭ ᱦᱩᱭᱩᱜ ᱠᱟᱱᱟ ᱠᱷᱩᱫᱤᱨᱟᱢ ᱵᱚᱥᱩ᱾ ᱢᱮᱫᱽᱱᱤᱯᱩᱨ ᱡᱮᱞᱟ ᱨᱮᱭᱟᱜ ᱦᱟᱵᱤᱵᱽᱯᱩᱨ ᱟᱛᱳ ᱨᱮ ᱤᱝᱨᱮᱡᱤ 1889 ᱥᱟᱞ ᱰᱤᱥᱮᱢᱵᱚᱨ ᱪᱟᱸᱫᱚ ᱨᱮᱭᱟᱜ 3 ᱢᱟᱦᱟ ᱦᱤᱞᱳᱜ ᱮ ᱡᱟᱱᱟᱢ ᱞᱮᱱ ᱛᱟᱦᱮᱸᱫ᱾ ᱟᱯᱟᱛ ᱧᱩᱛᱩᱢ ᱫᱚ ᱛᱨᱳᱭᱞᱳᱠᱠᱷᱚᱱᱟᱛᱷ ᱵᱚᱥᱩ, ᱮᱸᱜᱟᱛ ᱫᱚ ᱞᱚᱠᱠᱷᱤᱯᱨᱤᱭᱟ ᱫᱮᱵᱤ᱾ ᱠᱷᱩᱫᱤᱨᱟᱢᱮ ᱦᱟᱨᱟ ᱪᱟᱞᱟᱜ ᱠᱟᱱᱟ ᱦᱟᱵᱤᱵᱽᱯᱩᱨ ᱟᱛᱳ ᱨᱮᱜᱮ᱾ ᱮᱥᱮᱞ ᱢᱟᱪᱷᱟ, ᱵᱚᱦᱚᱜ ᱯᱮᱨᱮᱡ ᱩᱵ ᱛᱟᱭ, ᱞᱤᱠᱤᱫ ᱞᱤᱠᱤᱫ ᱮ ᱧᱮᱞᱚᱜᱼᱟ᱾ ᱱᱚᱝᱠᱟ ᱠᱟᱛᱮ ᱜᱮ ᱫᱤᱱ ᱫᱚ ᱯᱟᱨᱚᱢ ᱪᱟᱞᱟᱜ ᱠᱟᱱ ᱛᱟᱦᱮᱸᱫ᱾ ᱢᱮᱱᱠᱷᱟᱱ ᱚᱠᱚᱭᱟᱜ ᱦᱚᱸ ᱫᱤᱱ ᱫᱚ ᱥᱚᱢᱟᱱ ᱵᱟᱝ ᱪᱟᱞᱟᱜᱼᱟ᱾ ᱠᱷᱩᱫᱤᱨᱟᱢᱟᱜ ᱩᱢᱮᱨ ᱡᱚᱠᱷᱚᱱ 6 ᱥᱮᱨᱢᱟ ᱞᱮᱠᱟ, ᱩᱱ ᱚᱠᱛᱚ ᱜᱮ, ᱢᱮᱱᱮᱠ 1895 ᱥᱟᱞ ᱨᱮᱭᱟᱜ 18 ᱚᱠᱴᱳᱵᱚᱨ, ᱟᱡ ᱟᱭᱳ ᱨᱩᱣᱟᱹ ᱦᱟᱹᱥᱩ ᱛᱮ ᱠᱟᱹᱦᱤᱞ ᱠᱟᱛᱮ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ᱾ ᱛᱨᱳᱭᱞᱳᱠᱠᱚᱱᱟᱛᱷ ᱵᱟᱹᱵᱩ ᱱᱚᱣᱟ ᱫᱩᱠ ᱫᱚᱭ ᱥᱟᱶᱟᱨ ᱠᱮᱫᱟ, ᱢᱮᱱᱠᱷᱟᱱ ᱮᱴᱠᱮᱴᱚᱬᱮ ᱨᱮᱭ ᱧᱩᱨᱦᱟᱭᱮᱱᱟ ᱵᱟᱨᱭᱟ ᱜᱤᱫᱽᱨᱟᱹ ᱟᱛᱮ᱾ ᱜᱷᱟᱨᱚᱸᱡᱽ ᱨᱮᱭᱟᱜ ᱠᱟᱹᱢᱤ ᱠᱟᱹᱥᱱᱤ ᱨᱮᱫᱚ ᱞᱟᱵᱟᱲ ᱜᱮᱭ ᱛᱟᱦᱮᱸ ᱠᱟᱱᱟ᱾ ᱞᱚᱠᱠᱷᱤᱯᱨᱤᱭᱟ ᱫᱮᱵᱤ ᱵᱟᱹᱜᱤ ᱦᱚᱴᱚ ᱟᱫᱮ ᱨᱮᱫᱚ ᱟᱨᱦᱚᱸ ᱟᱹᱰᱤ ᱡᱟᱞᱟ ᱨᱮᱭ ᱧᱩᱨᱦᱟᱭᱮᱱᱟ᱾ ᱠᱷᱩᱫᱤᱨᱟᱢᱟᱜ ᱫᱚ ᱩᱢᱮᱨ ᱠᱚᱢ ᱜᱮᱛᱟᱭ ᱛᱮ ᱱᱚᱣᱟ ᱟᱱᱟᱴ ᱫᱚ ᱵᱟᱭ ᱵᱩᱡᱷᱟᱹᱣ ᱛᱤᱭᱳᱜ ᱮᱫ ᱛᱮ᱾ ᱱᱚᱝᱠᱟ ᱱᱚᱝᱠᱟ ᱛᱮᱜᱮ ᱠᱷᱩᱫᱤᱨᱟᱢᱟᱜ ᱡᱤᱭᱚᱱ ᱰᱟᱦᱟᱨ ᱫᱚ ᱱᱟᱣᱟ ᱜᱷᱟᱴ ᱛᱮ ᱮᱦᱚᱵ ᱮᱱᱟ᱾ ᱛᱩᱢᱞᱩᱠ ᱨᱮᱭᱟᱜ ᱦᱟᱢᱤᱞᱴᱚᱱ ᱩᱪᱪᱚ ᱤᱝᱨᱟᱡᱤ ᱥᱠᱩᱞ ᱨᱮᱠᱚ ᱵᱷᱩᱨᱛᱤ ᱠᱮᱫᱮᱭᱟ ᱯᱩᱱᱟᱜ ᱠᱞᱟᱥ ᱨᱮ᱾ ᱢᱮᱱᱠᱷᱟᱱ ᱚᱞᱚᱜ ᱯᱟᱲᱦᱟᱣ ᱨᱮᱫᱚ ᱢᱚᱱᱮ ᱜᱮ ᱵᱟᱭ ᱚᱨ ᱛᱟᱭᱟ᱾ ᱟᱹᱰᱤ ᱪᱷᱟᱹᱴᱯᱟᱹᱴᱤᱭᱟᱹᱭ ᱛᱟᱦᱮᱸ ᱠᱟᱱᱟ᱾ ᱛᱩᱢᱞᱩᱠ ᱨᱮ ᱦᱮᱡ ᱠᱟᱛᱮᱫ ᱫᱚ ᱟᱨᱦᱚᱸ ᱵᱟᱹᱲᱛᱤᱭᱮᱱ ᱛᱟᱭᱟ᱾ ᱫᱷᱟᱹᱨᱛᱤ ᱨᱮᱭᱟᱜ ᱮᱴᱟᱜ ᱮᱴᱟᱜ ᱠᱟᱹᱢᱤ ᱨᱮᱫᱚ ᱟᱹᱰᱤ ᱠᱩᱥᱤ ᱨᱟᱹᱥᱠᱟᱹᱭ ᱧᱟᱢᱟ, ᱢᱮᱱᱠᱷᱟᱱ ᱚᱞᱚᱜ ᱯᱟᱲᱦᱟᱣ ᱠᱷᱟᱱ ᱜᱮ ᱢᱚᱱᱮ ᱫᱚ ᱟᱹᱛᱨᱩᱧ ᱜᱚᱫᱚᱜ ᱛᱟᱭᱟ᱾ ᱧᱮᱞ ᱧᱮᱞᱛᱮ ᱩᱢᱮᱨ ᱫᱚ 80 ᱞᱮᱠᱟ ᱦᱩᱭᱮᱱ ᱛᱟᱭᱟ᱾ ᱢᱚᱱᱮ ᱨᱮᱫᱚ ᱮᱠᱟᱞ ᱵᱚᱛᱚᱨ ᱵᱟᱝ, ᱟᱹᱰᱤ ᱥᱟᱦᱚᱥ ᱟᱨ ᱡᱮᱫ ᱛᱟᱭ᱾ 15 ᱵᱚᱪᱷᱚᱨ ᱩᱢᱮᱨ ᱨᱮ, ᱢᱮᱱᱮᱠ 1904 ᱥᱟᱞᱮ ᱨᱮ ᱢᱮᱫᱽᱱᱤᱯᱩᱨ ᱦᱮᱡ ᱠᱟᱛᱮ ᱞᱚᱞᱤᱛ ᱥᱟᱶᱛᱮ ᱠᱷᱩᱫᱤᱨᱟᱢᱮ ᱵᱷᱩᱨᱛᱤᱭᱮᱱᱟ ᱢᱮᱫᱽᱱᱤᱯᱩᱨ ᱠᱚᱞᱮᱡᱤᱭᱮᱴ ᱥᱠᱩᱞ ᱨᱮ ᱮᱭᱟᱭ ᱠᱞᱟᱥ ᱨᱮ᱾ ᱱᱚᱰᱮ ᱨᱮᱱ ᱢᱟᱪᱮᱛ ᱠᱚᱣᱟᱜ ᱢᱮᱫ ᱨᱮᱭ ᱯᱟᱲᱟᱣᱮᱱᱟ᱾ ᱥᱠᱩᱞ ᱨᱮᱱ ᱢᱟᱨᱟᱝ ᱢᱟᱪᱮᱛ ᱮ ᱛᱟᱦᱮᱸ ᱠᱟᱱᱟ ᱩᱯᱮᱱᱫᱨᱚᱱᱟᱛᱷ ᱪᱚᱱᱫᱨᱚ᱾ ᱢᱟᱪᱮᱛ ᱨᱟᱢ ᱠᱚᱢᱚᱞ ᱥᱮᱱ ᱫᱚ ᱰᱨᱤᱞ ᱟᱨ ᱵᱮᱭᱟᱢ ᱮ ᱥᱮᱬᱟ ᱟᱠᱚ ᱛᱟᱦᱮᱸᱫ᱾ ᱩᱱ ᱚᱠᱛᱚ ᱜᱮ ᱜᱮᱭᱟᱱᱮᱱᱫᱨᱚ ᱢᱳᱦᱚᱱ ᱟᱨ ᱥᱚᱛᱭᱮᱱᱫᱨᱚᱱᱟᱛᱷ ᱵᱚᱥᱩᱣᱟᱜ ᱟᱹᱭᱩᱨ ᱛᱮ ᱢᱮᱫᱽᱱᱤᱯᱩᱨ ᱨᱮ ᱵᱷᱟᱨᱚᱛ ᱟᱭᱳ ᱯᱷᱩᱨᱜᱟᱹᱞ ᱞᱟᱹᱜᱤᱫ ᱥᱚᱵᱷᱟ ᱥᱚᱢᱤᱛᱤ ᱠᱚ ᱛᱮᱭᱟᱨ ᱨᱟᱠᱟᱵ ᱮᱱᱟ᱾ ᱠᱷᱩᱫᱤᱨᱟᱢ ᱦᱚᱸ ᱱᱚᱣᱟ ᱠᱚᱨᱮᱭ ᱡᱚᱯᱲᱟᱣ ᱮᱱᱟ᱾ ᱱᱚᱝᱠᱟ ᱱᱚᱝᱠᱟ ᱛᱮᱜᱮ ᱵᱤᱵᱮᱠᱟᱱᱚᱱᱫᱚᱣᱟᱜ ᱵᱟᱹᱱᱤ, ᱵᱷᱚᱜᱚᱵᱚᱛ ᱜᱤᱛᱟ ᱟᱨ ᱫᱷᱟᱹᱨᱛᱤ ᱨᱮᱭᱟᱜ ᱮᱴᱟᱜ ᱮᱴᱟᱜ ᱫᱤᱥᱚᱢ ᱨᱮᱭᱟᱜ ᱯᱷᱩᱨᱜᱟᱹᱞ ᱱᱟᱜᱟᱢ ᱵᱟᱰᱟᱭ ᱞᱟᱹᱜᱤᱫ ᱢᱚᱱᱮᱭ ᱚᱨ ᱠᱮᱫ ᱛᱟᱭᱟ᱾ ᱤᱱᱟᱹ ᱥᱟᱶᱛᱮ ᱠᱷᱚᱵᱚᱨ ᱠᱟᱜᱚᱡᱽ ᱦᱚᱸ ᱯᱟᱲᱦᱟᱜ ᱮ ᱮᱦᱚᱵ ᱠᱮᱫᱟ᱾ ᱚᱠᱟ ᱠᱚᱨᱮ ᱵᱟᱝᱞᱟ ᱫᱤᱥᱚᱢ ᱦᱟᱹᱴᱤᱧ ᱵᱤᱨᱩᱫᱽ ᱨᱮ ᱟᱸᱫᱳᱲ ᱦᱩᱭᱩᱜ ᱠᱟᱱᱟ, ᱚᱱᱟ ᱠᱚ ᱵᱟᱰᱟᱭ ᱵᱟᱹᱲᱛᱤᱭᱮᱱ ᱛᱟᱭᱟ᱾ ᱱᱚᱛᱮ ᱥᱚᱛᱭᱮᱱ ᱵᱟᱹᱵᱩ ᱥᱟᱶᱛᱮ ᱦᱚᱸ ᱥᱟᱹᱜᱟᱹᱭ ᱫᱚ ᱜᱟᱹᱦᱤᱨ ᱤᱫᱤᱭᱮᱱ ᱛᱟᱭᱟ᱾ ᱵᱚᱭᱦᱟ ᱞᱮᱠᱟ ᱜᱮᱠᱤᱱ ᱜᱟᱞᱢᱟᱨᱟᱣᱮᱫ ᱛᱟᱦᱮᱸᱫ᱾ ᱠᱷᱩᱫᱤᱨᱟᱢ ᱵᱚᱥᱩ ᱫᱚ ᱢᱟᱪᱮᱛ ᱥᱚᱛᱭᱮᱱᱫᱨᱚᱱᱟᱛᱷ ᱵᱚᱥᱩ ᱟᱹᱭᱩᱨ ᱛᱮᱭ ᱩᱫᱽᱜᱟᱹᱣ ᱞᱮᱱᱟ᱾ ᱵᱷᱟᱨᱚᱛ ᱫᱤᱥᱚᱢ ᱤᱝᱨᱮᱡᱽ ᱨᱟᱡᱟᱜ ᱜᱚᱵᱚᱞ ᱠᱷᱚᱱ ᱫᱚᱜ ᱞᱟᱹᱜᱤᱫ ᱱᱩᱭ ᱫᱚ ᱠᱤᱨᱤᱭᱟᱭ ᱦᱟᱛᱟᱣ ᱞᱮᱫᱟ᱾ 1905 ᱥᱟᱞᱮ ᱨᱮ ᱵᱟᱝᱞᱟ ᱦᱟᱹᱴᱤᱧ ᱡᱚᱠᱷᱚᱱ ᱩᱱᱤ ᱫᱚ ᱡᱩᱜᱟᱱᱛᱚᱨ ᱯᱟᱨᱴᱤ ᱨᱮᱭ ᱡᱚᱭᱮᱱ ᱞᱮᱫᱟ᱾ 1908 ᱥᱟᱞ ᱨᱮᱭᱟᱜ 28 ᱢᱟᱨᱪ ᱱᱟᱦᱟᱪᱟᱨ ᱥᱟᱥᱮᱛ ᱨᱮᱱ ᱯᱟᱹᱨᱩᱠᱷᱤᱭᱟᱹ ᱠᱤᱝᱥᱯᱷᱳᱨᱰ ᱥᱟᱦᱮᱵᱽ ᱫᱚ ᱵᱟᱝᱞᱟ ᱠᱷᱚᱱ ᱵᱤᱦᱟᱨ ᱛᱮᱭ ᱩᱪᱟᱹᱲ ᱮᱱᱟ᱾ ᱠᱷᱩᱫᱤᱨᱟᱢ ᱟᱨ ᱯᱨᱚᱯᱷᱩᱞᱞᱚ ᱪᱟᱠᱤ ᱛᱤᱠᱤᱱ ᱫᱚ ᱵᱤᱦᱟᱨ ᱨᱮᱭᱟᱜ ᱢᱚᱡᱚᱯᱷᱚᱨᱯᱩᱨ ᱛᱮᱠᱚ ᱠᱳᱞ ᱠᱮᱫ ᱠᱤᱱᱟ᱾ ᱚᱸᱰᱮ ᱥᱮᱴᱮᱨ ᱠᱟᱛᱮ ᱢᱚᱛᱤᱡᱷᱤᱞ ᱴᱚᱴᱷᱟ ᱨᱮᱭᱟᱜ ᱫᱷᱚᱨᱢᱚᱥᱟᱞᱟ ᱨᱮᱠᱤᱱ ᱨᱟᱠᱟᱵ ᱮᱱᱟ᱾ ᱠᱨᱤᱥᱱᱚ ᱢᱳᱦᱚᱱ ᱵᱚᱱᱫᱳᱯᱟᱫᱽᱫᱷᱟᱭ ᱚᱱᱟ ᱫᱷᱚᱨᱢᱚᱥᱟᱞᱟ ᱨᱮᱱ ᱢᱮᱱᱮᱡᱟᱨ ᱮ ᱛᱟᱦᱮᱸ ᱠᱟᱱᱟ᱾ ᱢᱚᱡᱚᱯᱷᱚᱨᱯᱩᱨ ᱥᱴᱮᱥᱚᱱ ᱨᱮ ᱟᱬᱜᱚ ᱢᱟᱲᱟᱝ ᱜᱮ ᱜᱟᱞᱢᱟᱨᱟᱣ ᱠᱟᱛᱮ ᱩᱠᱩ ᱧᱩᱛᱩᱢ ᱠᱤᱱ ᱦᱟᱛᱟᱣ ᱠᱮᱫᱟ᱾ ᱠᱷᱩᱫᱤᱨᱟᱢ ᱫᱚ ᱦᱤᱨᱮᱱ ᱥᱚᱨᱠᱟᱨ ᱟᱨ ᱯᱨᱚᱯᱷᱩᱞᱞᱚ ᱫᱚ ᱫᱤᱱᱮᱥ ᱨᱟᱭ ᱧᱩᱛᱩᱢ ᱛᱮ᱾ ᱞᱟᱹᱠᱛᱤᱭᱟᱱᱟᱜ ᱦᱚᱨᱚᱜ ᱠᱚ ᱥᱟᱶᱛᱮ ᱯᱮᱭᱟ ᱯᱤᱥᱛᱚᱞ ᱟᱨ ᱦᱮᱢ ᱠᱟᱱᱩᱱᱜᱚᱣᱟᱜ ᱵᱮᱱᱟᱣ ᱵᱳᱢᱟ᱾ ᱛᱟᱨᱟᱥᱤᱧ ᱵᱮᱲᱟ ᱫᱚ ᱠᱟᱱᱩᱱᱜᱚᱣᱟᱜ ᱮᱢ ᱢᱮᱯ ᱟᱛᱮᱫ ᱥᱟᱦᱟᱨ ᱧᱮᱞ ᱠᱤᱱ ᱚᱰᱚᱠ ᱮᱱᱟ᱾ ᱫᱟᱬᱟ ᱫᱟᱬᱟ ᱛᱮ ᱩᱱᱠᱤᱱ ᱫᱚ ᱯᱮᱭᱟ ᱴᱷᱟᱶ ᱠᱤᱱ ᱧᱮᱞ ᱴᱷᱤᱠᱟ ᱠᱮᱫᱟ᱾ ᱡᱚᱡᱽ ᱠᱳᱨᱴ, ᱡᱟᱦᱟᱸ ᱨᱮᱫᱚ ᱢᱮᱡᱤᱥᱴᱨᱮᱴ ᱠᱤᱝᱥᱯᱷᱳᱨᱰᱟᱜ ᱮᱡᱽᱞᱟᱥ, ᱡᱟᱦᱟᱸ ᱠᱞᱟᱵᱽ ᱨᱮ ᱠᱤᱝᱥᱯᱷᱳᱨᱰ ᱱᱤᱭᱟᱢ ᱠᱟᱛᱮᱫ ᱟᱹᱭᱩᱵ ᱵᱮᱲᱟᱭ ᱦᱤᱡᱩᱜ ᱛᱟᱦᱮᱸᱫ, ᱟᱨ ᱠᱤᱝᱥᱯᱷᱳᱨᱰᱟᱜ ᱵᱟᱝᱞᱳ᱾ ᱱᱚᱝᱠᱟ ᱠᱟᱛᱮᱫ ᱜᱮ ᱯᱩᱱ ᱢᱟᱦᱟ ᱯᱟᱨᱚᱢᱮᱱᱟ᱾ ᱠᱤᱝᱥᱯᱷᱳᱨᱰᱟᱜ ᱦᱤᱡᱩᱜ ᱥᱮᱱᱚᱜ ᱠᱤᱱ ᱧᱮᱞ ᱠᱮᱫᱟ᱾ ᱥᱟᱫᱚᱢ ᱜᱟᱹᱰᱤ ᱛᱮ ᱦᱤᱡᱩᱜ ᱥᱮᱱᱚᱜ ᱛᱟᱦᱮᱸᱫ᱾ ᱠᱤᱝᱥᱯᱷᱳᱨᱰ ᱮ ᱜᱚᱡᱮ ᱞᱟᱹᱜᱤᱫ ᱛᱟᱺᱜᱤ ᱛᱟᱲᱟᱜ ᱨᱮᱠᱤᱱ ᱛᱟᱦᱮᱸᱭᱮᱱᱟ᱾ ᱢᱮᱱᱠᱷᱟᱱ ᱥᱤᱧ ᱵᱮᱲᱟ ᱫᱚ ᱱᱚᱣᱟ ᱠᱟᱹᱢᱤ ᱞᱟᱹᱜᱤᱫ ᱵᱟᱝᱠᱤᱱ ᱵᱟᱪᱷᱟᱣ ᱞᱮᱫᱟ, ᱪᱮᱫᱟᱜ ᱥᱮ ᱩᱱ ᱡᱚᱠᱷᱟᱱ ᱫᱚ ᱟᱭᱢᱟ ᱵᱤᱱ ᱫᱳᱥᱤ ᱦᱚᱲ ᱠᱚ ᱜᱷᱟᱭᱮᱞ ᱫᱟᱲᱮᱭᱟᱜᱼᱟ᱾ 1908 ᱥᱟᱞ ᱨᱮᱭᱟᱜ 30 ᱮᱯᱨᱤᱞ ᱥᱤᱸᱜᱟᱲ ᱤᱭᱩᱨᱳᱯᱤᱭᱟᱱ ᱠᱞᱟᱵᱽ ᱜᱮᱴ ᱴᱷᱮᱱ ᱠᱤᱱ ᱛᱟᱲᱟᱜ ᱟᱠᱟᱱ ᱛᱟᱦᱮᱸᱫ᱾ ᱠᱤᱝᱥᱯᱷᱳᱨᱰᱟᱜ ᱦᱤᱡᱩᱜ ᱚᱠᱛᱚ ᱩᱱ ᱫᱚ ᱧᱤᱫᱟᱹ 8:30 ᱵᱟᱡᱟ ᱞᱮᱠᱟ ᱦᱩᱭ ᱟᱠᱟᱱᱟ᱾ ᱥᱟᱫᱚᱢ ᱜᱟᱹᱰᱤ ᱚᱰᱚᱠᱚᱜ ᱥᱟᱶᱛᱮ ᱩᱱᱠᱤᱱ ᱫᱚ ᱯᱤᱥᱛᱚᱞ ᱥᱟᱵ ᱠᱟᱛᱮᱫ ᱟᱨ ᱢᱤᱫ ᱛᱮᱛᱮ ᱵᱳᱢᱟ ᱠᱤᱱ ᱜᱤᱰᱤ ᱠᱮᱫᱟ᱾ ᱜᱤᱰᱤ ᱥᱟᱶ ᱥᱟᱶᱛᱮ ᱟᱹᱠᱤᱱᱟᱜ ᱠᱟᱹᱢᱤ ᱥᱤᱜᱤᱞ ᱮᱱᱛᱮ ᱛᱤᱨᱯᱤᱛ ᱠᱤᱱ ᱵᱩᱡᱷᱟᱹᱣ ᱠᱮᱫᱟ᱾ ᱜᱟᱹᱰᱤ ᱫᱚ ᱨᱟᱯᱟᱜ ᱨᱚᱸᱜᱚᱭᱮᱱᱟ᱾ ᱚᱸᱰᱮ ᱠᱷᱚᱱ ᱠᱤᱱ ᱥᱟᱦᱟᱭᱮᱱᱟ, ᱧᱩᱛ ᱨᱮᱠᱤᱱ ᱫᱟᱱᱟᱝ ᱮᱱᱟ᱾ ᱩᱱᱠᱤᱱ ᱫᱚ ᱫᱷᱚᱨᱢᱚᱥᱟᱞᱟ ᱥᱮᱱ ᱠᱤᱱ ᱫᱟᱹᱲ ᱤᱫᱤ ᱠᱮᱫᱟ᱾ ᱫᱟᱹᱲ ᱫᱟᱹᱲ ᱛᱮᱜᱮ ᱠᱤᱱ ᱵᱩᱡᱷᱟᱹᱣ ᱠᱮᱫᱟ, ᱫᱷᱚᱨᱢᱚᱥᱟᱞᱟ ᱨᱩᱣᱟᱹᱲ ᱫᱚ ᱵᱟᱝ ᱜᱟᱱᱚᱜᱼᱟ᱾ ᱱᱚᱣᱟ ᱠᱷᱚᱵᱚᱨ ᱫᱚ ᱥᱮᱸᱜᱮᱞ ᱞᱮᱠᱟ ᱜᱚᱴᱟ ᱥᱟᱦᱟᱨ ᱪᱷᱟᱨᱟᱣ ᱮᱱᱟ᱾ ᱫᱟᱹᱲ ᱫᱟᱹᱲ ᱛᱮᱜᱮ ᱯᱨᱚᱯᱷᱩᱞᱞᱚᱭ ᱢᱮᱛᱟᱭ ᱠᱟᱱᱟ, "ᱡᱟᱦᱟᱸ ᱥᱮᱱᱮᱢ ᱫᱟᱲᱮᱭᱟᱜᱼᱟ ᱫᱟᱹᱲ ᱢᱮ, ᱵᱟᱧᱪᱟᱣ ᱞᱮᱱᱠᱷᱟᱱ ᱧᱟᱯᱟᱢ ᱫᱚ ᱦᱟᱸᱜ ᱦᱩᱭᱩᱜ ᱜᱮᱭᱟ᱾" ᱯᱨᱚᱯᱷᱩᱞᱞᱚ ᱫᱚ ᱥᱚᱢᱚᱥᱛᱚᱯᱩᱨ ᱥᱮᱱᱚᱜ ᱦᱚᱨ ᱨᱮ ᱥᱟᱵ ᱠᱮᱫᱟ᱾ ᱠᱷᱩᱫᱤᱨᱟᱢ ᱫᱚ ᱥᱚᱡᱷᱮᱭ ᱫᱟᱹᱲ ᱟᱠᱟᱫᱟ᱾ ᱫᱟᱹᱲ ᱫᱟᱹᱲ ᱛᱮ ᱛᱷᱟᱠᱟᱣ ᱩᱛᱟᱹᱨ ᱟᱠᱟᱱᱟ᱾ ᱢᱤᱫᱴᱟᱝ ᱥᱴᱮᱥᱚᱱ ᱥᱩᱨ ᱨᱮᱭ ᱛᱤᱸᱜᱩᱭᱮᱱᱟ᱾ ᱥᱴᱮᱥᱚᱱ ᱨᱮᱭᱟᱜ ᱧᱩᱛᱩᱢ ᱫᱚ ᱳᱭᱟᱱᱤ᱾ ᱢᱚᱡᱚᱯᱷᱚᱨᱯᱩᱨ ᱠᱷᱚᱱ ᱳᱭᱟᱱᱤ 24 ᱢᱟᱭᱤᱞ ᱞᱮᱠᱟ ᱥᱟᱺᱜᱤᱧ᱾ ᱟᱹᱰᱤ ᱡᱳᱨ ᱨᱮᱸᱜᱮᱡ ᱟᱠᱟᱫᱮᱭᱟ᱾ ᱠᱷᱩᱫᱤᱨᱟᱢ ᱱᱚᱰᱮ ᱜᱮ ᱯᱳᱭᱞᱳᱭ ᱵᱷᱩᱞ ᱠᱮᱫᱟ᱾ ᱮᱠᱷᱮᱱ ᱡᱟᱸᱜᱟ ᱛᱮ ᱫᱟᱹᱲ ᱫᱟᱹᱲ ᱛᱮ ᱡᱟᱸᱜᱟ ᱠᱤᱱ ᱫᱷᱩᱲᱤ ᱛᱮ ᱞᱩᱥᱩ ᱯᱩᱸᱰᱩ ᱟᱠᱟᱱ ᱛᱟᱭᱟ᱾ ᱢᱚᱡᱚᱯᱷᱚᱨᱯᱩᱨ ᱨᱮᱭᱟᱜ ᱱᱚᱣᱟ ᱜᱷᱚᱴᱚᱱᱟ ᱛᱟᱭᱱᱚᱢ ᱥᱟᱱᱟᱢ ᱡᱟᱭᱜᱟ ᱨᱮᱜᱮ ᱠᱷᱚᱵᱚᱨ ᱫᱚ ᱥᱮᱴᱮᱨ ᱟᱠᱟᱱᱟ᱾ ᱠᱟᱭᱫᱤ ᱥᱟᱵ ᱞᱟᱹᱜᱤᱫ ᱥᱚᱨᱠᱟᱨ ᱛᱚᱨᱚᱯ ᱠᱷᱚᱱ ᱥᱤᱨᱳᱯᱟ ᱮᱢᱚᱜ ᱨᱮᱭᱟᱜ ᱠᱟᱛᱷᱟ ᱠᱚ ᱰᱷᱟᱹᱣᱨᱟᱹᱜ ᱟᱠᱟᱫᱟ᱾ ᱥᱟᱱᱟᱢ ᱡᱟᱭᱜᱟ ᱨᱮᱜᱮ ᱯᱩᱞᱤᱥ ᱢᱮᱱᱟᱜ ᱠᱚᱣᱟ᱾ ᱳᱭᱮᱱ ᱥᱴᱮᱥᱚᱱ ᱨᱮ ᱯᱟᱦᱨᱟ ᱠᱤᱱ ᱛᱟᱦᱮᱸ ᱠᱟᱱᱟ ᱵᱟᱨᱭᱟ ᱯᱩᱞᱤᱥ, ᱥᱤᱵ ᱯᱨᱚᱥᱟᱫᱽ ᱟᱨ ᱯᱷᱚᱛᱮ ᱥᱤᱝ᱾ ᱠᱷᱩᱫᱤᱨᱟᱢ ᱫᱚᱠᱟᱱ ᱨᱮ ᱵᱚᱞᱚᱱ ᱚᱠᱛᱚ ᱦᱚᱲᱟᱜ ᱜᱟᱞᱢᱟᱨᱟᱣ ᱨᱮᱭ ᱵᱩᱡᱷᱟᱹᱣ ᱠᱮᱫᱟ, ᱡᱚᱡᱽ ᱥᱟᱦᱮᱵᱽ ᱠᱤᱝᱥᱯᱷᱳᱨᱰ ᱫᱚ ᱵᱟᱭ ᱜᱚᱡ ᱟᱠᱟᱱᱟ᱾ ᱠᱮᱱᱮᱰᱤ ᱥᱟᱦᱮᱵᱽ ᱨᱮᱱ ᱚᱲᱟᱜ ᱜᱚᱢᱠᱮ ᱟᱨ ᱠᱩᱲᱤ ᱜᱤᱫᱟᱹᱨ ᱠᱤᱱ ᱜᱚᱡ ᱟᱠᱟᱱᱟ᱾ ᱠᱷᱩᱫᱤᱨᱟᱢ ᱪᱮᱛᱟᱱ ᱨᱮ ᱩᱱᱠᱤᱱ ᱯᱩᱞᱤᱥᱟᱜ ᱥᱚᱱᱫᱮᱦᱚ ᱦᱮᱡ ᱮᱱᱟ᱾ ᱫᱟᱹᱲ ᱨᱮᱭᱟᱜ ᱮ ᱠᱩᱨᱩᱢᱩᱴᱩ ᱞᱮᱫᱟ, ᱢᱮᱱᱠᱷᱟᱱ ᱵᱟᱭ ᱫᱟᱹᱲ ᱫᱟᱲᱮᱭᱟᱫᱟ, ᱥᱟᱵ ᱚᱪᱚᱭᱮᱱᱟᱭ᱾ ᱠᱷᱩᱫᱤᱨᱟᱢ ᱥᱟᱵ ᱠᱟᱛᱮ ᱢᱚᱡᱚᱯᱷᱚᱨᱯᱩᱨ ᱛᱮᱠᱚ ᱟᱹᱜᱩ ᱠᱮᱫᱮᱭᱟ᱾ ᱫᱚᱥᱟᱨ ᱦᱤᱞᱳᱜ ᱢᱮᱡᱤᱥᱴᱨᱮᱴ ᱩᱰᱢᱮᱱ ᱥᱟᱦᱮᱵᱟᱜ ᱮᱡᱽᱞᱟᱥ ᱨᱮᱠᱚ ᱥᱟᱢᱟᱝ ᱠᱮᱫᱮᱭᱟ᱾ ᱥᱟᱵ ᱦᱚᱪᱚ ᱠᱟᱛᱮ ᱢᱚᱱᱮ ᱫᱚ ᱟᱹᱰᱤ ᱵᱟᱹᱲᱤᱡ ᱮᱱ ᱛᱟᱭᱟ, ᱪᱮᱫᱟᱜ ᱥᱮ ᱡᱟᱦᱟᱸ ᱠᱟᱹᱢᱤ ᱞᱟᱹᱜᱤᱫ ᱱᱚᱰᱮ ᱦᱮᱡ ᱞᱮᱱᱟ, ᱚᱱᱟ ᱫᱚ ᱵᱟᱝ ᱥᱤᱜᱤᱞ ᱞᱮᱱ ᱛᱟᱭᱟ᱾ ᱵᱟᱫᱟᱞ ᱛᱮ ᱵᱤᱱ ᱫᱳᱥᱤ ᱵᱟᱨᱭᱟ ᱠᱩᱲᱤ ᱦᱚᱯᱚᱱ ᱠᱤᱱ ᱜᱚᱡ ᱮᱱᱟ᱾ ᱠᱚᱢ ᱩᱢᱮᱨᱟᱱ ᱠᱷᱩᱫᱤᱨᱟᱢ ᱧᱮᱞ ᱞᱟᱹᱜᱤᱫ ᱜᱟᱫᱮᱞ ᱦᱚᱲ ᱠᱚ ᱡᱟᱣᱨᱟ ᱞᱮᱱᱟ᱾ ᱜᱟᱹᱰᱤ ᱨᱮ ᱫᱩᱲᱩᱵ ᱠᱟᱛᱮ ᱜᱮ ᱵᱚᱱᱫᱮ ᱢᱟᱛᱚᱨᱚᱢ ᱟᱲᱟᱝ ᱡᱳᱨ ᱛᱮᱭ ᱞᱟᱹᱭ ᱠᱮᱫᱟ᱾ 1908 ᱢᱮ ᱪᱟᱸᱫᱚ 2 ᱢᱟᱦᱟ ᱦᱤᱞᱳᱜ ᱩᱰᱢᱮᱱ ᱥᱟᱦᱮᱵᱟᱜ ᱮᱡᱽᱞᱟᱥ ᱨᱮᱠᱚ ᱥᱟᱢᱟᱝ ᱠᱮᱫᱮᱭᱟ᱾ ᱢᱮᱱᱠᱷᱟᱱ ᱚᱸᱰᱮ ᱫᱚ ᱩᱱᱤᱭᱟᱜ ᱵᱤᱪᱟᱹᱨ ᱫᱚ ᱵᱟᱝ ᱦᱩᱭ ᱞᱮᱱᱟ᱾ ᱵᱤᱪᱟᱹᱨ ᱦᱩᱭ ᱞᱮᱱᱟ ᱥᱮᱥᱚᱱ ᱠᱳᱨᱴ ᱨᱮ᱾ ᱱᱚᱣᱟ ᱢᱩᱫᱽ ᱨᱮᱜᱮ ᱯᱨᱚᱯᱷᱩᱞᱞᱚ ᱪᱟᱹᱠᱤᱭᱟᱜ ᱠᱷᱚᱵᱚᱨᱮ ᱧᱟᱢ ᱠᱮᱫᱟ᱾ ᱡᱤᱭᱚᱱ ᱨᱮ ᱟᱹᱰᱤ ᱢᱟᱨᱟᱝ ᱫᱩᱠ ᱮ ᱧᱟᱢ ᱠᱮᱫᱟ᱾ ᱯᱨᱚᱯᱷᱩᱞᱞᱚ ᱪᱟᱹᱠᱤ ᱦᱚᱸ ᱵᱟᱭ ᱫᱟᱹᱲ ᱫᱟᱲᱮᱭᱟᱜ ᱛᱟᱦᱮᱸᱫ᱾ ᱥᱟᱨᱟ ᱧᱤᱫᱟᱹ ᱛᱟᱲᱟᱢ ᱠᱟᱛᱮ ᱵᱷᱳᱨ ᱥᱮᱱ ᱥᱚᱢᱚᱥᱛᱤᱯᱩᱨ ᱥᱮᱴᱮᱨ ᱠᱟᱛᱮ ᱜᱳᱭᱮᱱᱫᱟ ᱯᱩᱞᱤᱥ ᱱᱚᱱᱫᱚᱞᱟᱞ ᱵᱚᱱᱫᱳᱯᱟᱫᱷᱭᱟᱭ ᱦᱚᱛᱮᱛᱮ ᱯᱩᱞᱤᱥ ᱠᱚ ᱥᱟᱵ ᱠᱮᱫᱮᱭᱟ᱾ ᱩᱱᱤ ᱫᱚ ᱯᱞᱟᱴᱯᱷᱚᱨᱢ ᱪᱮᱛᱟᱱ ᱨᱮ ᱛᱮᱸᱜᱳ ᱠᱟᱛᱮ ᱟᱡᱟᱜ ᱜᱩᱞᱤ ᱛᱮᱜᱮ ᱵᱤᱨ ᱞᱮᱠᱟ ᱡᱤᱣᱤᱭ ᱟᱞᱟᱭ ᱠᱮᱫᱟ᱾ ᱢᱟᱢᱞᱟ ᱫᱚ ᱢᱩᱪᱟᱹᱫ ᱨᱮ ᱨᱟᱠᱟᱵ ᱮᱱᱟ ᱥᱮᱥᱚᱱ ᱠᱳᱨᱴ ᱨᱮ 1908 ᱡᱩᱱ ᱪᱟᱸᱫᱚ ᱨᱮᱭᱟᱜ 8 ᱛᱟᱹᱨᱤᱠᱷ ᱦᱤᱞᱳᱜ᱾ ᱵᱤᱪᱟᱹᱨᱤᱭᱟᱹ ᱫᱚᱭ ᱛᱟᱦᱮᱸ ᱠᱟᱱᱟ ᱥᱤᱵᱤᱞᱤᱭᱟᱱ ᱮᱰᱤᱥᱚᱱᱟᱞ ᱥᱮᱥᱚᱱ ᱡᱟᱡᱽ ᱢᱤᱥᱴᱟᱨ ᱠᱟᱨᱱᱰᱚᱯ᱾ ᱠᱷᱩᱫᱤᱨᱟᱢ ᱛᱚᱨᱚᱯ ᱫᱚ ᱧᱩᱛᱩᱢᱟᱱ ᱩᱠᱤᱞ ᱠᱚ ᱠᱟᱞᱤᱫᱟᱥ ᱵᱚᱥᱩ, ᱩᱯᱮᱱᱫᱨᱚᱱᱟᱛᱷ ᱥᱮᱱ, ᱠᱷᱮᱛᱨᱚᱱᱟᱛᱷ ᱵᱚᱱᱫᱳᱯᱟᱫᱽᱫᱷᱟᱭ ᱥᱟᱶᱛᱮ ᱠᱩᱞ ᱠᱚᱢᱚᱞ ᱥᱮᱱ, ᱱᱚᱨᱮᱱᱫᱨᱚᱱᱟᱛᱷ ᱞᱟᱦᱤᱲᱤ ᱟᱨ ᱨᱚᱝᱯᱩᱨ ᱨᱮᱱ ᱧᱩᱛᱩᱢᱟᱱ ᱩᱠᱤᱞ ᱥᱚᱛᱤᱥ ᱪᱚᱱᱫᱨᱚ ᱪᱚᱠᱨᱚᱵᱚᱨᱛᱤ᱾ ᱱᱩᱠᱩ ᱫᱚ ᱥᱟᱱᱟᱢ ᱠᱚ ᱵᱤᱱ ᱠᱟᱹᱣᱰᱤ ᱛᱮᱠᱚ ᱛᱮᱸᱜᱳ ᱞᱮᱱᱟ᱾ ᱢᱮᱱᱠᱷᱟᱱ ᱯᱮ ᱯᱩᱱ ᱢᱟᱦᱟ ᱵᱤᱪᱟᱹᱨ ᱪᱟᱞᱟᱣ ᱛᱟᱭᱱᱚᱢ ᱵᱟᱰᱟᱭᱮᱱᱟ, ᱵᱟᱧᱪᱟᱣ ᱫᱚ ᱚᱦᱚ ᱞᱮᱱᱟ᱾ ᱪᱮᱫᱟᱜ ᱥᱮ ᱥᱟᱱᱟᱢ ᱚᱠᱛᱚ ᱜᱮ ᱟᱡᱟᱜ ᱵᱤᱨᱩᱫᱽ ᱨᱮ ᱨᱟᱠᱟᱵ ᱠᱟᱛᱷᱟ ᱠᱚᱭ ᱢᱟᱱᱟᱣ ᱵᱟᱛᱟᱣ ᱟᱠᱟᱫᱟ᱾ ᱚᱠᱚᱭ ᱦᱚᱸ ᱱᱚᱣᱟ ᱨᱮᱫᱚ ᱵᱟᱭ ᱡᱚᱯᱲᱟᱣ ᱠᱚ ᱞᱟᱹᱜᱤᱫ᱾ ᱵᱤᱪᱟᱹᱨ ᱨᱮᱭᱟᱜ ᱨᱟᱭ ᱚᱰᱚᱠ ᱮᱱᱟ 1908 ᱥᱟᱞ ᱨᱮᱭᱟᱜ 13 ᱡᱩᱱ ᱦᱤᱞᱚᱜ ᱯᱷᱟᱸᱥᱤ ᱨᱮᱭᱟᱜ᱾ ᱱᱤᱭᱚᱢ ᱞᱮᱠᱟᱛᱮ 7 ᱢᱟᱦᱟ ᱚᱠᱛᱚ ᱠᱚ ᱮᱢᱟᱫᱮ ᱛᱟᱦᱮᱸ ᱦᱟᱭᱠᱳᱨᱴ ᱨᱮ ᱟᱯᱤᱞ ᱞᱟᱹᱜᱤᱫ᱾ ᱢᱮᱱᱠᱷᱟᱱ ᱠᱷᱩᱫᱤᱨᱟᱢ ᱞᱟᱹᱭ ᱞᱮᱫᱟᱭ, "ᱤᱧ ᱫᱚ ᱵᱟᱹᱧ ᱟᱯᱤᱞᱟ᱾" ᱮᱱᱛᱮ ᱨᱮᱦᱚᱸ ᱱᱚᱨᱮᱱᱫᱨᱚ ᱠᱩᱢᱟᱨ ᱵᱚᱥᱩ ᱦᱟᱭᱠᱳᱨᱴ ᱨᱮᱭ ᱟᱯᱤᱞ ᱠᱮᱫᱟ᱾ ᱦᱟᱭᱠᱳᱨᱴ ᱨᱮ ᱦᱤᱭᱟᱨᱤᱝ ᱮᱦᱚᱵ ᱮᱱᱟ 8 ᱡᱩᱞᱟᱭ, ᱢᱮᱱᱠᱷᱟᱱ ᱚᱸᱰᱮ ᱦᱚᱸ ᱥᱮᱥᱚᱱ ᱠᱳᱨᱴ ᱨᱮᱭᱟᱜ ᱨᱟᱭ ᱜᱮ ᱵᱚᱦᱟᱞ ᱛᱟᱦᱮᱸᱭᱮᱱᱟ᱾ ᱵᱟᱨᱭᱟ ᱤᱝᱨᱮᱡᱽ ᱡᱟᱡᱽ ᱠᱤᱱ ᱞᱟᱹᱭ ᱠᱮᱫᱟ, ᱚᱱᱟ ᱨᱟᱭ ᱫᱚ 13 ᱡᱩᱞᱟᱭ ᱦᱤᱞᱚᱜ ᱚᱰᱚᱠᱚᱜᱼᱟ᱾ 1908 ᱥᱟᱞ ᱨᱮᱭᱟᱜ 11 ᱟᱜᱚᱥᱴ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱟᱸᱫᱳᱲ ᱨᱮᱭᱟᱜ ᱢᱤᱫᱴᱟᱝ ᱧᱩᱢᱟᱱᱟᱜ ᱢᱟᱦᱟ, ᱥᱚᱱᱟ ᱟᱠᱷᱚᱨ ᱛᱮ ᱚᱞ ᱫᱚᱦᱚ ᱢᱟᱦᱟ᱾ ᱤᱱᱟᱹ ᱦᱤᱞᱚᱜ ᱞᱟᱸᱫᱟ ᱞᱟᱸᱫᱟ ᱛᱮ ᱯᱷᱟᱸᱥᱤ ᱠᱟᱴ ᱨᱮ ᱛᱮᱸᱜᱳ ᱠᱟᱛᱮ ᱫᱤᱥᱚᱢ ᱞᱟᱹᱜᱤᱫ ᱡᱤᱣᱤ ᱟᱞᱟᱭ ᱠᱮᱫᱟ ᱠᱷᱩᱫᱤᱨᱟᱢ ᱵᱚᱥᱩ᱾ ᱠᱷᱩᱫᱤᱨᱟᱢ ᱵᱳᱥ ᱟᱨ ᱟᱡᱟᱜ ᱯᱷᱩᱨᱜᱟᱹᱞ ᱞᱟᱹᱲᱦᱟᱹᱭ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱚᱫᱚᱠ ᱪᱚᱱᱫᱨᱚ ᱢᱟᱹᱡᱷᱤ᱾ ᱱᱤᱛᱚᱜ ᱟᱸᱡᱚᱢ ᱛᱟᱵᱚᱱ ᱯᱮ ᱠᱮᱥᱚᱵ ᱪᱚᱱᱫᱨᱚ ᱥᱚᱨᱮᱱᱟᱜ ᱫᱚᱝ ᱥᱮᱨᱮᱧ᱾ ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹᱝ ᱟᱨ ᱰᱤᱭᱟᱹᱝ᱾ ᱩᱱᱤ ᱪᱷᱟᱲᱟᱣ ᱛᱮᱞᱮ ᱵᱤᱞᱚᱢ ᱟᱠᱟᱱ, ᱩᱱᱤ ᱪᱷᱟᱲᱟᱣ ᱛᱮᱞᱮ ᱵᱤᱞᱚᱢ ᱟᱠᱟᱱ᱾ ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹᱝ ᱟᱨ ᱰᱤᱭᱟᱹᱝ᱾ ᱩᱱᱤ ᱪᱷᱟᱰᱟᱣ ᱛᱮᱞᱮ ᱵᱤᱞᱚᱢ ᱟᱠᱟᱱ, ᱩᱱᱤ ᱪᱷᱟᱰᱟᱣ ᱛᱮᱞᱮ ᱵᱤᱞᱚᱢ ᱟᱠᱟᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱮᱥᱚᱵ ᱪᱚᱱᱫᱨᱚ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱛᱮ ᱥᱨᱤᱛᱚᱱ ᱦᱮᱢᱵᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱨᱚᱢ᱾ ᱱᱟᱨᱟᱱᱟ ᱵᱮᱨᱮᱫ ᱢᱮᱥᱮ, ᱪᱚᱞᱚ ᱱᱟᱨᱟᱱᱟ᱾ ᱫᱟᱨᱟᱱᱟ ᱛᱟᱲᱟᱢ ᱢᱮᱥᱮ᱾ ᱵᱟᱹᱪᱷᱩᱨ ᱰᱩᱵᱟᱹ ᱨᱮ ᱨᱮᱞᱮ ᱨᱮᱞᱮᱝ ᱫᱤᱡᱚᱜᱼᱟ᱾ ᱱᱮᱱᱟᱨᱮᱱ ᱨᱮᱞᱮ ᱨᱮᱞᱮᱝ ᱫᱤᱡᱚᱜᱼᱟ᱾ ᱱᱟᱨᱟᱱᱟ ᱵᱮᱨᱮᱫ ᱢᱮᱥᱮ᱾ ᱪᱚᱞᱚ ᱱᱟᱨᱟᱱᱟ ᱛᱟᱲᱟᱢ ᱢᱮᱥᱮ᱾ ᱵᱟᱹᱪᱷᱩᱨ ᱰᱩᱵᱟᱹ ᱨᱮ ᱨᱮᱞᱮ ᱨᱮᱞᱮᱝ ᱫᱤᱡᱚᱜᱼᱟ᱾ ᱱᱟᱨᱟᱱ ᱨᱮᱞᱮ ᱨᱮᱞᱮᱝ ᱫᱤᱡᱚᱜᱼᱟ᱾ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱠᱚᱨᱚᱱ ᱦᱮᱢᱵᱽᱨᱚᱢ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾